ᱞᱤᱴᱟᱹ ᱜᱚᱰᱮᱛ ᱟᱨ ᱥᱟᱹᱨᱤ ᱫᱷᱚᱨᱚᱢ ᱥᱮᱨᱮᱧ ᱯᱩᱛᱷᱤ ᱥᱮ ᱤᱥᱨᱚᱲ, ᱦᱮᱸ, ᱱᱤᱭᱟᱹ ᱠᱚᱨᱮ ᱡᱮᱢᱚᱱ ᱚᱞ ᱵᱤᱞ ᱢᱮᱱᱟᱜᱼᱟ, ᱡᱮᱢᱚᱱ ᱟᱵᱚᱣᱟᱜ ᱡᱟᱦᱟᱸᱭ ᱠᱚ ᱠᱟᱨᱟᱢ ᱜᱩᱨᱩ ᱠᱟᱱᱟ ᱠᱚ, ᱩᱱᱠᱩᱣᱟᱜ ᱵᱤᱱᱛᱤ ᱵᱟᱠᱷᱮᱲ ᱠᱚᱨᱮ ᱟᱵᱚᱣᱟᱜ ᱫᱷᱚᱨᱚᱢ ᱠᱚᱨᱚᱢ ᱨᱮᱱᱟᱜ ᱠᱟᱛᱷᱟ ᱵᱚᱱ ᱧᱮᱞ ᱮᱫᱟ, ᱟᱸᱡᱚᱢ ᱮᱫᱟ ᱵᱚᱱ, ᱪᱟᱨᱪᱟᱭ ᱮᱫᱟ ᱵᱚᱱ᱾ ᱚᱱᱠᱟ ᱜᱮ ᱡᱩᱫᱤ ᱵᱚᱱ ᱧᱮᱞᱟ, ᱟᱹᱰᱤ ᱢᱟᱨᱟᱝ, ᱟᱹᱰᱤ ᱧᱩᱛᱩᱢᱟᱱ ᱮᱱᱛᱷᱨᱳᱯᱳᱞᱚᱡᱤᱥᱴ, ᱡᱟᱦᱟᱸ ᱫᱚ ᱠᱟᱱᱟᱭ ᱥᱴᱤᱯᱷᱮᱱ ᱯᱷᱟᱝᱠᱩ, ᱩᱱᱤᱭᱟᱜ ᱡᱟᱦᱟᱸ ᱠᱟᱛᱷᱟ ᱠᱟᱱᱟ, ᱯᱷᱟᱝᱠ ᱩᱪᱪᱟᱨᱚᱱ ᱠᱟᱱᱟ ᱟᱥᱚᱞᱮ ᱜᱮ, The Origin of Man and His Culture, ᱚᱱᱟ ᱡᱟᱦᱟᱸ ᱯᱩᱛᱷᱤ ᱠᱟᱱᱟ᱾ ᱮᱵᱚᱝ ᱥᱟᱶ ᱥᱟᱶ ᱡᱩᱫᱤ ᱵᱚᱱ ᱧᱮᱞᱟ, ᱟᱹᱰᱤ ᱧᱩᱛᱩᱢᱟᱱ ᱢᱤᱫᱴᱮᱱ ᱱᱟᱜᱟᱢᱤᱭᱟᱹ ᱢᱮᱱᱟᱭᱟ, ᱩᱱᱤᱭᱟᱜ ᱧᱩᱛᱩᱢ ᱠᱟᱱᱟ ᱱᱤᱦᱟᱨ ᱨᱚᱧᱡᱚᱱ ᱨᱟᱭ᱾ ᱛᱚ ᱩᱱᱠᱤᱱᱟᱜ ᱡᱟᱦᱟᱸ ᱯᱩᱛᱷᱤ ᱠᱟᱱᱟ, ᱚᱱᱟ ᱯᱩᱛᱷᱤ ᱨᱮ ᱩᱱᱠᱤᱱ ᱯᱩᱥᱴᱟᱹ ᱥᱟᱺᱦᱤᱡ ᱠᱤᱱ ᱚᱞ ᱟᱠᱟᱫᱟ ᱡᱮ ᱱᱚᱜᱼᱚᱭ ᱡᱟᱦᱟᱸ ᱟᱨᱡᱚ ᱥᱚᱵᱷᱚᱛᱟ, ᱚᱱᱟ ᱟᱨᱡᱚ ᱥᱚᱵᱷᱚᱛᱟ ᱠᱷᱚᱱ ᱦᱟᱡᱟᱨ ᱦᱟᱡᱟᱨ ᱥᱮᱨᱢᱟ ᱢᱟᱲᱟᱝ ᱨᱮ ᱱᱚᱣᱟ ᱵᱷᱟᱨᱚᱛ ᱫᱤᱥᱚᱢ ᱨᱮ ᱟᱵᱚ ᱟᱹᱫᱤᱢ ᱠᱚᱣᱟᱜ ᱫᱷᱚᱨᱚᱢ ᱨᱮᱱᱟᱜ ᱪᱟᱨᱪᱟᱣ, ᱟᱵᱚ ᱫᱷᱚᱨᱚᱢ ᱨᱮᱱᱟᱜ ᱟᱹᱨᱤᱪᱟᱹᱞᱤ, ᱱᱮᱭᱟᱢ ᱱᱮᱢᱟᱪᱟᱨ ᱟᱹᱰᱤ ᱥᱮᱫᱟᱭ ᱠᱷᱚᱱ ᱜᱮ ᱡᱤᱭᱟᱹᱲ ᱨᱟᱠᱟᱵ ᱞᱮᱱᱟ᱾ ᱡᱮ ᱦᱤᱞᱳᱜ ᱠᱷᱚᱱ ᱪᱟᱥᱵᱟᱥ ᱨᱮᱱᱟᱜ ᱮᱛᱚᱦᱚᱵ ᱟᱠᱟᱱᱟ, ᱟᱵᱚ ᱥᱟᱱᱛᱟᱲ ᱦᱚᱯᱚᱱᱟᱜ ᱥᱟᱹᱨᱤ ᱫᱷᱚᱨᱚᱢ ᱨᱮᱱᱟᱜ ᱥᱤᱨᱡᱟᱹᱣ ᱩᱱ ᱠᱷᱚᱱ ᱢᱮᱱᱟᱜᱼᱟ᱾ ᱟᱵᱚ ᱵᱚᱱ ᱵᱟᱲᱟᱭᱟ, ᱟᱸᱡᱚᱢ ᱟᱠᱟᱫᱟ ᱵᱚᱱ᱾ ᱟᱨ ᱱᱚᱣᱟ ᱥᱟᱹᱨᱤ ᱫᱷᱚᱨᱚᱢ ᱟᱹᱰᱤ ᱫᱩᱠ ᱨᱮᱱᱟᱜ ᱠᱟᱛᱷᱟ, ᱱᱤᱛ ᱦᱟᱹᱵᱤᱡ ᱛᱮ ᱡᱟᱦᱟᱸ ᱫᱚ ᱫᱷᱚᱨᱚᱢ ᱠᱳᱰ ᱨᱮᱱᱟᱜ ᱠᱟᱛᱷᱟ ᱠᱚ ᱢᱮᱱᱟ, ᱚᱱᱟ ᱫᱷᱚᱨᱚᱢ ᱠᱳᱰ ᱟᱹᱣᱨᱤ ᱵᱚᱱ ᱧᱟᱢᱟ᱾ ᱚᱱᱟ ᱧᱟᱢ ᱨᱮᱱᱟᱜ ᱞᱟᱹᱠᱛᱤ ᱢᱮᱱᱟᱜᱼᱟ, ᱟᱨ ᱚᱱᱟ ᱞᱟᱹᱜᱤᱫ ᱜᱮ ᱡᱩᱢᱤᱫ ᱨᱮᱱᱟᱜ ᱞᱟᱹᱠᱛᱤ ᱢᱮᱱᱟᱜᱼᱟ, ᱚᱱᱟ ᱞᱟᱹᱜᱤᱫ ᱜᱮ ᱞᱟᱹᱲᱦᱟᱹᱭ ᱨᱮᱱᱟᱜ ᱞᱟᱹᱠᱛᱤ ᱢᱮᱱᱟᱜᱼᱟ᱾ ᱪᱮᱫ ᱵᱚᱱ ᱟᱨᱡᱟᱣᱟ, ᱪᱮᱫ ᱵᱚᱱ ᱧᱟᱢᱟ ᱡᱩᱫᱤ ᱱᱚᱣᱟ ᱥᱟᱹᱨᱤ ᱫᱷᱚᱨᱚᱢ ᱡᱩᱫᱤ ᱠᱳᱰ ᱟᱵᱚ ᱵᱚᱱ ᱧᱟᱢᱟ? ᱟᱭᱢᱟ ᱦᱚᱲ ᱠᱚ ᱢᱮᱱᱟ, ᱩᱠᱩᱨ, ᱱᱚᱜᱼᱚᱭ ᱛᱚ ᱥᱮᱫᱟᱭ ᱠᱷᱚᱱ ᱢᱮᱱᱟᱜ ᱵᱚᱱᱟ, ᱫᱷᱚᱨᱚᱢ ᱫᱚ ᱚᱠᱟᱨᱮ ᱵᱟᱵᱚᱱ ᱚᱞ ᱠᱟᱫᱟ, ᱟᱫᱟᱨᱥ, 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 ᱪᱮᱫ ᱫᱚ ᱵᱟᱝ ᱪᱤᱠᱟᱹᱣ ᱠᱟᱱᱟ? ᱚᱞᱚᱜ ᱯᱟᱲᱦᱟᱜ ᱨᱮᱱᱟᱜ ᱫᱟᱣ ᱵᱚᱱ ᱧᱟᱢ ᱠᱟᱫᱟ, ᱥᱴᱟᱭᱯᱮᱱᱰ ᱵᱚᱱ ᱧᱟᱢ ᱠᱟᱫᱟ, ᱵᱩᱠ ᱜᱨᱟᱱᱴ ᱵᱚᱱ ᱧᱟᱢ ᱠᱟᱫᱟ, ᱫᱷᱚᱨᱚᱢ ᱫᱚ ᱪᱮᱫ ᱞᱟᱹᱜᱤᱫ? ᱫᱷᱚᱨᱚᱢ ᱪᱷᱟᱲᱟ ᱠᱤ ᱵᱟᱧᱪᱟᱣ ᱵᱟᱹᱱᱩᱜᱼᱟ? ᱫᱷᱚᱨᱚᱢ ᱫᱚ ᱟᱹᱰᱤ ᱢᱟᱨᱟᱝ ᱡᱤᱱᱤᱥ ᱠᱟᱱᱟ, ᱚᱱᱟ ᱫᱚ ᱢᱚᱱᱮ ᱨᱮᱱᱟᱜ ᱡᱤᱱᱤᱥ ᱠᱟᱱᱟ᱾ ᱵᱟᱨᱭᱟ ᱡᱤᱱᱤᱥ ᱛᱮ ᱢᱤᱫᱴᱮᱱ ᱥᱟᱶᱛᱟ ᱵᱟᱧᱪᱟᱣ ᱛᱟᱦᱮᱱᱟ, ᱥᱟᱶᱛᱟ ᱨᱮᱱ ᱢᱟᱹᱱᱢᱤ ᱠᱚ ᱵᱟᱧᱪᱟᱣ ᱛᱟᱦᱮᱱᱟ᱾ ᱚᱱᱟ ᱫᱚ ᱢᱤᱫᱴᱮᱱ ᱫᱚ ᱦᱩᱭᱩᱜ ᱠᱟᱱᱟ ᱞᱮᱝᱜᱩᱭᱮᱡᱽ, ᱡᱟᱦᱟᱸ ᱫᱚᱠᱚ ᱢᱮᱛᱟᱜ ᱠᱟᱱᱟ ᱟᱵᱚᱣᱟᱜ ᱡᱟᱦᱟᱸ ᱫᱚ ᱡᱟᱱᱟᱢ ᱟᱲᱟᱝ ᱥᱟᱱᱛᱟᱲᱤ ᱨᱚᱲ, ᱨᱚᱲ ᱠᱷᱟᱱ ᱜᱮ ᱯᱮᱲᱟ, ᱚᱱᱟᱭ ᱵᱟᱧᱪᱟᱣ ᱫᱚᱦᱚ ᱟᱠᱟᱫ ᱵᱚᱱᱟ᱾ ᱟᱨ ᱢᱤᱫᱴᱮᱱ ᱡᱤᱱᱤᱥ ᱟᱵᱚ ᱥᱟᱶᱛᱟᱭ ᱵᱟᱧᱪᱟᱣ ᱫᱚᱦᱚ ᱟᱠᱟᱫᱮᱭᱟ, ᱡᱟᱦᱟᱸ ᱫᱚ ᱵᱟᱵᱚᱱ ᱧᱮᱞ ᱧᱟᱢ ᱮᱫᱟ, ᱢᱮᱱᱠᱷᱟᱱ ᱚᱱᱟ ᱫᱚ ᱦᱩᱭᱩᱜ ᱠᱟᱱᱟ ᱟᱵᱚᱣᱟᱜ ᱟᱹᱨᱤᱪᱟᱹᱞᱤ, ᱟᱵᱚᱣᱟᱜ ᱱᱮᱭᱟᱢ ᱱᱮᱢᱟᱪᱟᱨ, ᱟᱵᱚᱣᱟᱜ ᱞᱟᱹᱭ ᱞᱟᱠᱪᱟᱨ, ᱡᱟᱦᱟᱸ ᱫᱚ ᱠᱟᱱᱟ ᱫᱷᱚᱨᱚᱢ ᱠᱷᱚᱱ ᱦᱮᱡ ᱠᱟᱱᱟ, ᱥᱟᱹᱨᱤ ᱫᱷᱚᱨᱚᱢ ᱠᱷᱚᱱ᱾ ᱮᱱᱛᱮ ᱠᱷᱟᱱ ᱥᱟᱹᱨᱤ ᱫᱷᱚᱨᱚᱢ ᱛᱤᱦᱤᱧ ᱞᱟᱹᱠᱛᱤ ᱯᱟᱲᱟᱣ ᱠᱟᱱᱟ, ᱛᱤᱦᱤᱧ ᱞᱟᱹᱠᱛᱤ ᱯᱟᱲᱟᱣ ᱠᱟᱱᱟ ᱥᱟᱹᱨᱤ ᱫᱷᱚᱨᱚᱢ ᱨᱮᱱᱟᱜ᱾ ᱫᱷᱚᱨᱚᱢ ᱠᱳᱰ ᱪᱟᱹᱭ᱾ ᱪᱮᱫᱟᱜ ᱪᱟᱹᱭ? ᱟᱹᱰᱤ ᱵᱚᱱ ᱟᱸᱫᱳᱲ ᱮᱫᱟ, ᱟᱹᱰᱤ ᱵᱚᱱ ᱟᱸᱫᱳᱲ ᱮᱫᱟ, ᱟᱹᱰᱤ ᱨᱮᱞ ᱨᱳᱠᱳ, ᱥᱚᱲᱚᱠ ᱨᱳᱠᱳ, ᱪᱮᱫ ᱟᱹᱰᱤ ᱢᱟᱨᱟᱝ ᱰᱤᱢᱟᱱᱰ ᱟᱵᱚᱣᱟᱜ ᱥᱤᱠᱷᱱᱟᱹᱛ ᱡᱟᱦᱟᱸ ᱠᱟᱱᱟ, ᱥᱮᱯᱟᱨᱮᱴ ᱮᱰᱩᱠᱮᱥᱚᱱ ᱵᱳᱨᱰ ᱪᱟᱹᱭ᱾ ᱟᱨᱮ ᱵᱷᱟᱭ, ᱠᱚᱱᱥᱴᱤᱴᱤᱭᱩᱥᱚᱱ ᱨᱮ ᱚᱞ ᱢᱮᱱᱟᱜᱼᱟ, ᱠᱚᱱᱥᱴᱤᱴᱤᱭᱩᱥᱚᱱ ᱨᱮ ᱚᱞ ᱢᱮᱱᱟᱜᱼᱟ, ᱟᱨᱴᱤᱠᱮᱞ 30-ᱮᱨ 1, 30-ᱮᱨ 2, ᱯᱩᱥᱴᱟᱹ ᱥᱟᱺᱦᱤᱡ ᱚᱞ ᱢᱮᱱᱟᱜᱼᱟ, ᱡᱟᱦᱟᱸᱭ ᱫᱚ ᱨᱤᱞᱤᱡᱤᱭᱟᱥ ᱢᱟᱭᱱᱚᱨᱤᱴᱤ ᱠᱟᱱᱟ ᱠᱚ, ᱮᱠᱮᱱ ᱞᱤᱝᱜᱩᱭᱤᱥᱴᱤᱠ ᱢᱟᱭᱱᱚᱨᱤᱴᱤ ᱫᱚ ᱵᱟᱝ, ᱡᱟᱦᱟᱸᱭ ᱫᱚ ᱨᱤᱞᱤᱡᱤᱭᱟᱥ ᱢᱟᱭᱱᱚᱨᱤᱴᱤ ᱠᱟᱱᱟ ᱠᱚ, ᱩᱱᱠᱩ ᱟᱠᱚ ᱞᱮᱠᱟᱛᱮ ᱟᱠᱚᱣᱟᱜ ᱮᱰᱩᱠᱮᱥᱚᱱ ᱵᱳᱨᱰ ᱠᱚ ᱛᱮᱭᱟᱨ ᱫᱟᱲᱮᱭᱟᱜᱼᱟ, ᱟᱠᱚᱣᱟᱜ ᱥᱠᱩᱞ ᱠᱚᱞᱮᱡᱽ ᱠᱚ ᱛᱮᱭᱟᱨ ᱫᱟᱲᱮᱭᱟᱜᱼᱟ, ᱯᱩᱛᱷᱤ ᱯᱚᱛᱚᱵ ᱠᱚ ᱚᱞ ᱵᱮᱞ ᱫᱟᱲᱮᱭᱟᱜᱼᱟ᱾ ᱟᱵᱚ ᱫᱚ ᱠᱟᱱᱟ ᱵᱚᱱ ᱞᱤᱝᱜᱩᱭᱤᱥᱴᱤᱠ ᱢᱟᱭᱱᱚᱨᱤᱴᱤ ᱢᱟ ᱠᱟᱱ ᱜᱮ, ᱚᱱᱟ ᱥᱟᱶ ᱥᱟᱶᱛᱮ ᱟᱵᱚ ᱠᱟᱱᱟ ᱵᱚᱱ ᱨᱤᱞᱤᱡᱤᱭᱟᱥ ᱢᱟᱭᱱᱚᱨᱤᱴᱤ᱾ ᱪᱮᱫᱟᱜ ᱵᱟᱵᱚᱱ ᱧᱟᱢ ᱮᱫᱟ? ᱧᱟᱢ ᱟᱵᱚᱱ ᱮᱱ ᱦᱤᱞᱳᱜ ᱜᱮ, ᱡᱮ ᱦᱤᱞᱳᱜ ᱥᱟᱹᱨᱤ ᱫᱷᱚᱨᱚᱢ ᱠᱳᱰ ᱠᱚᱢᱤᱴᱤ ᱟᱵᱚ ᱥᱤᱠᱨᱤᱛᱤ ᱵᱚᱱ ᱧᱟᱢᱟ᱾ ᱟᱯᱮ ᱯᱮ ᱵᱟᱲᱟᱭᱟ, ᱯᱨᱚᱛᱮᱠ ᱥᱮᱨᱢᱟ, ᱯᱨᱚᱛᱮᱠᱴᱟ ᱯᱷᱤᱱᱟᱱᱥᱤᱭᱟᱞ ᱤᱭᱟᱨ ᱨᱮ ᱥᱮᱱᱴᱨᱟᱞ ᱜᱚᱵᱷᱚᱨᱱᱢᱮᱱᱴ, ᱥᱴᱮᱴ ᱜᱚᱵᱷᱚᱨᱱᱢᱮᱱᱴ ᱟᱹᱰᱤ ᱡᱟᱹᱥᱛᱤ ᱜᱟᱱ ᱴᱟᱠᱟ ᱢᱟᱭᱱᱚᱨᱤᱴᱤ ᱰᱮᱵᱷᱞᱚᱯᱢᱮᱱᱴ ᱞᱟᱹᱜᱤᱫ ᱠᱷᱚᱨᱚᱪᱟ᱾ ᱱᱚᱰᱮ ᱚᱞ ᱢᱮᱱᱟᱜᱼᱟ, 2022-23 5020 ᱠᱳᱴᱤ ᱴᱟᱠᱟ ᱥᱚᱝᱠᱷᱟᱞᱚᱜᱷᱩ ᱵᱟᱡᱮᱴ, ᱡᱟᱦᱟᱸᱭ ᱫᱚ ᱨᱤᱞᱤᱡᱤᱭᱟᱥ ᱢᱟᱭᱱᱚᱨᱤᱴᱤ᱾ ᱟᱵᱚ ᱞᱟᱹᱜᱤᱫ ᱛᱤᱱᱟᱹᱜ? ᱢᱤᱫ ᱯᱚᱭᱥᱟ ᱵᱟᱹᱱᱩᱜᱼᱟ᱾ ᱪᱮᱫᱟᱜ ᱵᱟᱹᱱᱩᱜᱼᱟ? ᱠᱟᱨᱚᱱ ᱟᱵᱚ ᱨᱤᱞᱤᱡᱤᱭᱟᱥ ᱢᱟᱭᱱᱚᱨᱤᱴᱤ ᱵᱟᱝ ᱠᱟᱱᱟ ᱵᱚᱱ, ᱟᱵᱚ ᱫᱚ ᱞᱤᱝᱜᱩᱭᱤᱥᱴᱤᱠ ᱢᱟᱭᱱᱚᱨᱤᱴᱤ ᱠᱟᱱᱟ ᱵᱚᱱ᱾ ᱮᱱᱛᱮ ᱠᱷᱟᱱ ᱞᱟᱹᱠᱛᱤ ᱢᱮᱱᱟᱜᱼᱟ ᱨᱤᱞᱤᱡᱤᱭᱟᱥ ᱢᱟᱭᱱᱚᱨᱤᱴᱤ ᱞᱟᱹᱜᱤᱫ ᱟᱵᱚ ᱫᱷᱚᱨᱚᱢ ᱠᱳᱰ ᱨᱮᱱᱟᱜ᱾ ᱟᱵᱚ ᱟᱨᱚ ᱟᱭᱢᱟ ᱢᱮᱱᱟᱜᱼᱟ, ᱜᱚᱵᱷᱚᱨᱱᱢᱮᱱᱴ ᱡᱟᱦᱟᱸ ᱛᱤᱱᱟᱹᱜ ᱯᱷᱮᱥᱤᱞᱤᱴᱤ ᱢᱮᱱᱟᱜᱼᱟ, 12 ᱜᱚᱴᱮᱱ ᱯᱷᱮᱥᱤᱞᱤᱴᱤᱡᱽ ᱠᱚ ᱧᱟᱢ ᱮᱫᱟ ᱩᱱᱠᱩ ᱡᱟᱦᱟᱸᱭ ᱨᱤᱞᱤᱡᱤᱭᱟᱥ ᱢᱟᱭᱱᱚᱨᱤᱴᱤ ᱠᱟᱱᱟ ᱠᱚ᱾ ᱟᱯᱮ ᱜᱩᱜᱩᱞ ᱨᱮᱯᱮ ᱧᱮᱞ ᱫᱟᱲᱮᱭᱟᱜᱼᱟ᱾ ᱢᱮᱱᱠᱷᱟᱱ ᱟᱵᱚ ᱞᱟᱹᱜᱤᱫ ᱫᱚ ᱢᱤᱫᱴᱮᱱ ᱦᱚᱸ ᱚᱱᱟ ᱜᱚᱵᱷᱚᱨᱱᱢᱮᱱᱴ ᱯᱷᱮᱥᱤᱞᱤᱴᱤᱡᱽ ᱵᱟᱹᱱᱩᱜᱼᱟ᱾ ᱟᱭᱢᱟ ᱜᱚᱴᱮᱱ ᱥᱠᱩᱞ ᱠᱚᱞᱮᱡᱽ ᱮᱠᱮᱱ ᱨᱤᱞᱤᱡᱤᱭᱟᱥ ᱪᱮᱛᱟᱱ ᱨᱮ ᱵᱮᱱᱟᱣ ᱠᱟᱱᱟ᱾ ᱧᱩᱛᱩᱢ ᱵᱟᱹᱧ ᱞᱟᱹᱭᱟ, ᱚᱠᱛᱚ ᱠᱚᱢ ᱜᱮᱭᱟ, ᱟᱵᱚᱨᱮᱱ ᱟᱹᱰᱤ ᱫᱟᱢᱟᱱ ᱫᱟᱢᱟᱱ ᱦᱚᱲ ᱢᱮᱱᱟᱜ ᱠᱚᱣᱟ, ᱫᱟᱢᱟᱱ ᱫᱟᱢᱟᱱ ᱠᱟᱛᱷᱟ ᱢᱮᱱᱟᱜᱼᱟ᱾ ᱡᱩᱫᱤ ᱵᱚᱱ ᱧᱮᱞᱟ, ᱰᱟᱠᱛᱟᱨ ᱟᱵᱩᱞ ᱦᱚᱠ ᱩᱨᱫᱩ ᱤᱭᱩᱱᱤᱵᱷᱟᱨᱥᱤᱴᱤ, ᱚᱱᱟ ᱢᱮᱱᱟᱜᱼᱟ ᱚᱱᱫᱷᱨᱚ ᱯᱨᱚᱫᱮᱥ ᱨᱮ, ᱢᱚᱣᱞᱟᱱᱟ ᱟᱡᱟᱫ ᱱᱮᱥᱱᱟᱞ ᱩᱨᱫᱩ ᱤᱭᱩᱱᱤᱵᱷᱟᱨᱥᱤᱴᱤ᱾ ᱱᱚᱣᱟ ᱡᱚᱛᱚ ᱨᱤᱞᱤᱡᱤᱭᱟᱥ ᱢᱟᱭᱱᱚᱨᱤᱴᱤ ᱠᱷᱟᱹᱛᱤᱨ ᱠᱚ ᱧᱟᱢ ᱮᱫᱟ᱾ ᱟᱵᱚ ᱠᱤ ᱵᱟᱵᱚᱱ ᱧᱟᱢ ᱠᱮᱭᱟ? ᱧᱟᱢ ᱠᱮᱭᱟ ᱵᱚᱱ᱾ ᱚᱱᱟ ᱞᱟᱹᱜᱤᱫ ᱪᱟᱭ ᱫᱷᱚᱨᱚᱢ ᱠᱳᱰ᱾ ᱟᱨ ᱚᱱᱟ ᱵᱟᱝ ᱠᱟᱛᱮ ᱥᱚᱵ ᱥᱚᱢᱚᱭ ᱜᱮ, ᱪᱟᱦᱮ ᱥᱮᱱᱴᱨᱟᱞ ᱜᱚᱵᱷᱚᱨᱱᱢᱮᱱᱴ, ᱪᱟᱦᱮ ᱥᱴᱮᱴ ᱜᱚᱵᱷᱚᱨᱱᱢᱮᱱᱴ, ᱤᱧ ᱫᱚ ᱨᱟᱥᱴᱨᱚ ᱵᱤᱜᱽᱜᱟᱱ ᱥᱟᱛᱟᱢ ᱨᱮᱱ ᱥᱴᱩᱰᱮᱱᱴ ᱠᱟᱹᱱᱟᱹᱧ, ᱠᱟᱛᱷᱟᱧ ᱢᱮᱱ ᱜᱮᱭᱟ, ᱤᱧᱟᱹᱜ ᱦᱚᱠ ᱢᱮᱱᱟᱜ ᱛᱤᱧᱟ ᱨᱟᱡᱽᱱᱤᱛᱤ ᱟᱛᱮ ᱢᱮᱱ ᱨᱮᱱᱟᱜ᱾ ᱡᱩᱫᱤ ᱵᱚᱱ ᱧᱮᱞᱟ, ᱥᱮᱱᱴᱨᱟᱞ ᱜᱚᱵᱷᱚᱨᱱᱢᱮᱱᱴ ᱥᱮ ᱥᱴᱮᱴ ᱜᱚᱵᱷᱚᱨᱱᱢᱮᱱᱴ ᱵᱟᱨ ᱵᱟᱨ ᱪᱮᱥᱴᱟᱭᱮᱫᱟ, ᱡᱟᱦᱟᱸᱭ ᱫᱚ ᱱᱩᱠᱩ ᱠᱟᱱᱟ ᱠᱚ ᱟᱹᱫᱤᱵᱟᱹᱥᱤ, ᱡᱟᱦᱟᱸᱭ ᱫᱚ ᱥᱟᱱᱛᱟᱲ ᱠᱟᱱᱟ ᱠᱚ, ᱩᱱᱠᱩ ᱵᱨᱤᱦᱚᱛᱛᱚᱨ ᱢᱤᱫᱴᱮᱱ ᱦᱤᱱᱫᱩ ᱡᱟᱦᱟᱸ ᱠᱟᱱᱟ ᱠᱚ ᱨᱤᱞᱤᱡᱚᱱ, ᱚᱱᱟ ᱵᱷᱤᱛᱤᱨ ᱨᱮ ᱠᱷᱩᱞ ᱨᱮᱱᱟᱜ ᱪᱮᱥᱴᱟᱭᱮᱫᱟ᱾ ᱟᱨ ᱚᱱᱟ ᱠᱷᱟᱹᱛᱤᱨ ᱜᱮ ᱦᱩᱭᱩᱜ ᱠᱟᱱᱟ ᱜᱚᱱᱚᱵᱤᱵᱟᱦᱚ ᱟᱨᱚ ᱮᱢᱟᱱ ᱛᱮᱱᱟᱜ᱾ ᱟᱵᱚ ᱥᱚᱱᱛᱚᱨ ᱨᱮᱱᱟᱜ ᱞᱟᱹᱠᱛᱤ ᱢᱮᱱᱟᱜᱼᱟ᱾ ᱟᱵᱚᱣᱟᱜ ᱫᱷᱚᱨᱚᱢ ᱠᱚᱨᱚᱢ ᱪᱮᱫᱟᱜ ᱵᱚᱱ ᱦᱤᱲᱤᱧᱟ? ᱟᱵᱚᱨᱮᱱ ᱦᱟᱱᱮ ᱥᱮᱫᱟᱭ ᱥᱮᱫᱟᱭ ᱟᱵᱚᱨᱮᱱ ᱵᱟᱹᱵᱩ ᱦᱟᱲᱟᱢ ᱠᱚ ᱡᱟᱦᱟᱸ ᱞᱩᱛᱩᱨ ᱨᱮᱠᱚ ᱨᱮᱵᱮᱫ ᱦᱚᱴᱚ ᱟᱠᱟᱫ ᱵᱚᱱᱟ, ᱵᱟᱹᱵᱩ, ᱟᱢᱟᱜ ᱫᱚ ᱥᱟᱹᱨᱤ ᱫᱷᱚᱨᱚᱢ ᱠᱟᱱᱟ, ᱚᱱᱟ ᱥᱟᱹᱨᱤ ᱫᱷᱚᱨᱚᱢ ᱢᱟᱱᱟᱣ ᱨᱮᱱᱟᱜ ᱫᱤᱱ ᱦᱮᱡ ᱠᱟᱱᱟ᱾ ᱡᱟᱦᱟᱸᱭ ᱡᱩᱫᱤ ᱠᱩᱨᱩᱢᱩᱴᱩᱭᱟᱭ, ᱡᱟᱦᱟᱸᱭ ᱡᱩᱫᱤ ᱢᱮᱱᱟ, "ᱪᱚᱞᱚ ᱜᱚᱱᱚᱵᱤᱵᱟᱦᱚ ᱜᱮ", ᱥᱚᱸᱜᱮ ᱥᱚᱸᱜᱮ ᱩᱱᱤ ᱩᱛᱛᱚᱨ ᱮᱢ ᱦᱩᱭᱩᱜᱼᱟ, "ᱱᱤᱭᱟᱹ ᱫᱚ ᱟᱞᱮᱭᱟᱜ ᱫᱷᱚᱨᱚᱢ ᱨᱮᱱᱟᱜ ᱟᱹᱨᱤ ᱵᱟᱝ ᱠᱟᱱᱟ᱾ ᱱᱚᱣᱟ ᱡᱩᱫᱤ ᱯᱮ ᱠᱩᱨᱩᱢᱩᱴᱩᱭᱟ, ᱛᱟᱦᱞᱮ ᱟᱞᱮ ᱥᱟᱱᱛᱟᱲ, ᱥᱟᱱᱛᱟᱲ ᱞᱮᱠᱟ ᱠᱟᱛᱮ ᱞᱮ ᱯᱨᱚᱛᱤᱵᱟᱫᱟ, ᱱᱚᱣᱟ ᱞᱮ ᱵᱤᱨᱳᱫᱷᱮᱭᱟ᱾" ᱵᱟᱹᱵᱩ ᱛᱟᱠᱚ, ᱵᱤᱥᱮᱥ ᱠᱟᱛᱮ ᱵᱟᱹᱵᱩ ᱛᱟᱠᱚ ᱡᱟᱦᱟᱸᱭ ᱚᱞᱚᱜ ᱯᱟᱲᱦᱟᱣ ᱯᱮ ᱥᱮᱬᱟᱭᱮᱫᱟ, ᱭᱩᱛᱷ ᱠᱟᱱᱟ ᱯᱮ, ᱢᱤᱫᱴᱮᱡ ᱠᱟᱛᱷᱟ ᱵᱟᱨ ᱵᱟᱨ ᱧᱮᱞᱟ, ᱡᱟᱦᱟᱸᱭ ᱠᱚ ᱯᱩᱨᱩᱫᱷᱩᱞ ᱠᱟᱱᱟ ᱠᱚ, ᱵᱚᱭᱚᱥ ᱠᱚ, ᱩᱱᱠᱩ ᱫᱚᱠᱚ ᱟᱵᱚᱣᱟᱜ ᱫᱷᱚᱨᱚᱢ ᱠᱚ ᱵᱟᱧᱪᱟᱣ ᱫᱚᱦᱚᱭᱮᱫᱟ, ᱫᱷᱚᱨᱚᱢ ᱠᱚ ᱪᱟᱨᱪᱟᱭᱟ᱾ ᱢᱮᱱᱠᱷᱟᱱ ᱫᱷᱚᱨᱚᱢ ᱤᱫᱤ ᱠᱟᱛᱮ ᱞᱟᱹᱲᱦᱟᱹᱭ ᱞᱟᱹᱜᱤᱫ ᱭᱩᱛᱷ ᱪᱟᱭ᱾ ᱡᱟᱦᱟᱸ ᱥᱟᱶᱛᱟ ᱨᱮᱱ ᱭᱩᱛᱷ ᱵᱟᱭ ᱦᱤᱡᱩᱜᱼᱟ, ᱡᱟᱦᱟᱸ ᱥᱟᱶᱛᱟ ᱨᱮᱱ ᱮᱰᱩᱠᱮᱴ ᱯᱟᱨᱥᱚᱱ ᱵᱟᱭ ᱦᱤᱡᱩᱜᱼᱟ, ᱚᱱᱟ ᱥᱟᱶᱛᱟ ᱨᱮᱱᱟᱜ ᱪᱮᱫ ᱵᱟᱝ ᱵᱟᱧᱪᱟᱜᱼᱟ, ᱪᱟᱦᱮ ᱚᱱᱟ ᱦᱩᱭ ᱪᱚ ᱥᱟᱶᱛᱟ ᱦᱩᱭ ᱪᱚ, ᱪᱟᱦᱮ ᱫᱷᱚᱨᱚᱢ ᱦᱩᱭ ᱪᱚ᱾ ᱤᱱᱟᱹ ᱞᱟᱹᱜᱤᱫ ᱭᱩᱛᱷ ᱪᱟᱭ᱾ ᱟᱯᱮ ᱧᱮᱞ ᱠᱟᱫᱟ ᱯᱮ ᱨᱟᱢ ᱱᱚᱵᱚᱢᱤ? ᱨᱟᱢ ᱱᱚᱵᱚᱢᱤ ᱨᱮ ᱩᱱᱠᱩ ᱦᱤᱱᱫᱩ ᱨᱮᱱ ᱭᱩᱛᱷ ᱠᱚ ᱪᱮᱫ ᱞᱮᱠᱟ ᱠᱚ ᱫᱚᱱᱟ? ᱟᱯᱮ ᱯᱮ ᱧᱮᱞ ᱠᱟᱫᱟ ᱢᱚᱦᱚᱨᱚᱢ ᱨᱮ ᱢᱩᱥᱞᱟᱹ ᱠᱚ ᱫᱚᱱᱟ? ᱟᱵᱚ ᱥᱟᱱᱛᱟᱲ ᱫᱚ ᱛᱤᱥ ᱠᱚ ᱫᱚᱱᱟ? ᱥᱟᱱᱛᱟᱲ ᱭᱩᱛᱷ ᱠᱟᱱᱟ ᱠᱚ, ᱥᱟᱱᱛᱟᱲ ᱨᱮᱱ ᱭᱩᱛᱷ ᱪᱟᱭ᱾ ᱥᱟᱱᱛᱟᱲ ᱭᱩᱛᱷ ᱞᱟᱦᱟ ᱯᱮ, ᱡᱟᱦᱟᱸ ᱛᱤᱱᱟᱹᱜ ᱮᱰᱩᱠᱮᱴᱮᱰ ᱯᱟᱨᱥᱚᱱ ᱢᱮᱱᱟᱜ ᱯᱮ, ᱫᱮᱞᱟ ᱞᱟᱦᱟ ᱯᱮ ᱥᱮ᱾ ᱫᱷᱚᱨᱚᱢ ᱠᱳᱰ ᱵᱚᱱ ᱧᱟᱢᱟ, ᱟᱵᱚ ᱨᱤᱞᱤᱡᱤᱭᱟᱥ ᱢᱟᱭᱱᱚᱨᱤᱴᱤ ᱨᱮᱱᱟᱜ ᱡᱟ ᱦᱚᱠ ᱢᱮᱱᱟᱜᱼᱟ, ᱡᱟ ᱯᱷᱮᱥᱮᱞᱤᱴᱤ ᱢᱮᱱᱟᱜᱼᱟ, ᱜᱚᱵᱷᱚᱨᱱᱢᱮᱱᱴ ᱵᱟᱡᱮᱴ ᱨᱮᱱᱟᱜ ᱠᱟᱹᱣᱰᱤ ᱡᱟᱦᱟᱸ ᱢᱮᱱᱟᱜᱼᱟ, ᱚᱱᱟ ᱟᱹᱫᱟᱹᱭ ᱠᱟᱛᱮ ᱵᱚᱱ ᱟᱲᱟᱜᱟ᱾ ᱡᱩᱫᱤ ᱵᱟᱵᱚᱱ ᱢᱤᱫᱚᱜᱼᱟ ᱱᱤᱛ, ᱪᱮᱫ ᱪᱤᱠᱟᱹᱜᱼᱟ? ᱪᱮᱫ ᱵᱷᱚᱭᱚᱝᱠᱚᱨ ᱚᱵᱚᱥᱛᱷᱟ ᱫᱤᱥᱟᱹᱭ ᱯᱮ᱾ ᱵᱟᱲᱟᱭᱟᱯᱮ ᱛᱚ, ᱵᱟᱲᱟᱭᱟᱯᱮ ᱥᱟᱱᱟᱢ ᱦᱚᱲ ᱜᱮ ᱞᱩᱜᱩ ᱵᱩᱨᱩ, ᱢᱟᱨᱟᱝ ᱵᱩᱨᱩ, ᱡᱩᱜᱽ ᱡᱟᱦᱮᱨ ᱛᱷᱟᱱ, ᱟᱵᱚ ᱟᱡᱚᱫᱤᱭᱟᱹ ᱨᱮ ᱦᱚᱞᱟ ᱜᱮ ᱤᱧ ᱨᱮᱞᱤ ᱨᱤᱧ ᱛᱟᱦᱮᱸ ᱠᱟᱱᱟ᱾ ᱟᱯᱮ ᱤᱭᱩᱴᱩᱵᱽ ᱯᱮ ᱧᱮᱞᱟ, ᱥᱚᱥᱤᱠᱟᱱᱛᱚ ᱢᱩᱨᱢᱩ, ᱚᱸᱰᱮ ᱤᱭᱩᱴᱩᱵᱽ ᱯᱮ ᱧᱮᱞᱟ ᱯᱮ ᱥᱮ ᱤᱭᱟᱹ ᱯᱮ ᱧᱮᱞᱟ, ᱟᱞᱮ ᱜᱚᱴᱟ ᱞᱮ ᱫᱟᱬᱟᱭ ᱫᱟᱞᱮ᱾ ᱟᱡᱚᱫᱤᱭᱟᱹ ᱵᱩᱨᱩ ᱵᱟᱧᱪᱟᱣ, ᱚᱸᱰᱮ ᱴᱩᱨᱜᱟ ᱯᱟᱢᱯ ᱥᱴᱳᱨᱮᱡᱽ, ᱵᱟᱸᱫᱩᱱ ᱱᱟᱞᱟ, ᱠᱟᱱᱴᱷᱟᱲ ᱡᱟᱸᱜᱟ ᱨᱮ ᱯᱨᱚᱡᱮᱠᱴ ᱯᱮ ᱠᱚᱨᱟᱣᱟ, ᱟᱨ ᱚᱸᱰᱮ ᱢᱟᱨᱟᱝ ᱵᱩᱨᱩ ᱛᱷᱟᱱ ᱯᱮ ᱰᱩᱵᱟᱹᱭᱟ᱾ ᱚᱠᱚᱭ ᱦᱤᱢᱢᱚᱛ ᱛᱟᱦᱮᱸ ᱠᱟᱱᱟ? ᱠᱳᱞᱠᱟᱛᱟᱭ ᱡᱚᱠᱷᱚᱱ ᱮᱭᱟᱨᱯᱳᱨᱴ ᱠᱚ ᱥᱚᱢᱯᱨᱚᱥᱟᱨᱚᱱ ᱫᱟ, ᱢᱤᱫᱴᱮᱱ ᱢᱚᱥᱡᱤᱫ ᱦᱚᱛᱮ ᱚᱱᱟ ᱡᱟᱭᱜᱟ ᱵᱟᱠᱚ ᱦᱟᱛᱟᱣ ᱫᱟᱲᱮ ᱠᱟᱫᱟ᱾ ᱢᱤᱫᱴᱮᱱ ᱢᱚᱥᱡᱤᱫ ᱢᱮᱱᱟᱜᱼᱟ, ᱛᱟᱭ ᱮᱭᱟᱨᱯᱳᱨᱴᱮর সম্প্রসারণ হবে না। আর আদিবাসী সাঁওতালদের তো ধর্ম নাই, উহাদের জমি নাও, উহাদের জঙ্গল নাও, উহাদের ᱡᱟᱱᱟᱢ ᱵᱷᱤᱴᱟᱹ ᱢᱟᱹᱴᱤ ᱠᱚ ᱨᱟᱡᱽ ᱠᱚᱯᱮ᱾ ᱪᱮᱫᱟᱜ ᱦᱩᱭᱩᱜᱼᱟ? ᱢᱤᱫᱴᱮᱱ ᱢᱚᱥᱡᱤᱫ ᱡᱩᱫᱤ ᱩᱱ ᱢᱟᱨᱟᱝ ᱥᱚᱨᱠᱟᱨ ᱟᱴᱚᱠ ᱫᱟᱲᱮᱭᱟᱜᱼᱟ, ᱟᱵᱚᱣᱟᱜ ᱪᱤᱠᱟᱹᱜ ᱠᱟᱱᱟ? ᱧᱮᱞ ᱯᱮ, ᱵᱟᱥᱛᱚᱨ ᱨᱮᱱᱟᱜ ᱚᱵᱚᱥᱛᱷᱟ ᱧᱮᱞ ᱯᱮ᱾ ᱟᱵᱚ ᱧᱮᱞ ᱢᱮ, ᱯᱚᱨᱮᱥᱱᱟᱛᱷ ᱡᱩᱜᱽ ᱡᱟᱦᱮᱨ, ᱟᱵᱚ ᱞᱩᱜᱩ ᱵᱩᱨᱩ, ᱟᱵᱚ ᱯᱟᱧᱪᱮᱛ ᱵᱩᱨᱩ, ᱟᱡᱚᱫᱤᱭᱟᱹ ᱵᱩᱨᱩ, ᱡᱚᱛᱚ ᱠᱚ ᱦᱟᱛᱟᱣ ᱠᱟᱛᱮ ᱡᱚᱛᱚ ᱰᱩᱵᱩᱡ ᱪᱟᱵᱟᱜ ᱠᱟᱱ ᱛᱟᱵᱚᱱᱟ, ᱡᱟᱦᱮᱨ ᱜᱟᱲ ᱠᱚ, ᱚᱲᱟᱜ ᱫᱩᱣᱟᱹᱨ ᱠᱚ᱾ ᱛᱤᱥ ᱵᱚᱱ ᱪᱮᱸᱜᱷᱟᱜᱼᱟ? ᱪᱮᱸᱜᱷᱟ ᱨᱮᱱᱟᱜ ᱞᱟᱹᱠᱛᱤ ᱢᱮᱱᱟᱜᱼᱟ᱾ ᱱᱚᱜᱼᱚᱭ ᱡᱟᱦᱟᱸ ᱞᱮᱠᱟ ᱫᱷᱚᱨᱚᱢ ᱥᱚᱢᱢᱮᱞᱚᱱ ᱦᱩᱭᱩᱜ ᱠᱟᱱ ᱛᱟᱵᱚᱱᱟ, ᱫᱷᱚᱨᱚᱢ ᱦᱮᱞᱢᱮᱞ ᱦᱩᱭᱩᱜ ᱠᱟᱱᱟ, ᱟᱹᱰᱤ ᱫᱟᱢᱟᱱ ᱫᱟᱢᱟᱱ ᱦᱚᱲ ᱢᱮᱱᱟᱜ ᱠᱚᱣᱟ, ᱱᱩᱠᱩᱣᱟᱜ ᱜᱟᱞᱚᱪ ᱠᱚᱵᱚᱱ ᱟᱸᱡᱚᱢ ᱢᱟ᱾ ᱟᱨ ᱵᱩᱡᱽ ᱠᱟᱜ ᱢᱟᱵᱚᱱ, ᱟᱵᱚ ᱡᱩᱫᱤ ᱫᱷᱚᱨᱚᱢ ᱵᱟᱵᱚᱱ ᱵᱟᱧᱪᱟᱣ ᱫᱟᱲᱮᱭᱟᱜᱼᱟ, ᱟᱵᱚ ᱡᱩᱫᱤ ᱟᱵᱚᱣᱟᱜ ᱟᱹᱨᱤᱪᱟᱹᱞᱤ ᱵᱟᱵᱚᱱ ᱵᱟᱧᱪᱟᱣ ᱫᱟᱲᱮᱭᱟᱜᱼᱟ, ᱚᱱᱟ ᱟᱹᱨᱤᱪᱟᱹᱞᱤ ᱪᱮᱛᱟᱱ ᱛᱮᱜᱮ ᱟᱢ ᱫᱚ ᱮᱥᱴᱤ ᱠᱟᱱᱟᱢ᱾ ᱫᱷᱚᱨᱚᱢ ᱪᱟᱵᱟᱭᱮᱱᱟ, ᱟᱹᱨᱤᱪᱟᱹᱞᱤ ᱪᱟᱵᱟᱭᱮᱱᱟ, ᱟᱢᱟᱜ ᱥᱟᱶᱛᱟ ᱪᱟᱵᱟᱜᱼᱟ, ᱟᱢ ᱦᱚᱸᱢ ᱪᱟᱵᱟᱜᱼᱟ᱾ ᱱᱤᱭᱟᱹ ᱠᱟᱛᱷᱟ ᱩᱭᱦᱟᱹᱨ ᱨᱮᱱᱟᱜ ᱞᱟᱹᱠᱛᱤ ᱢᱮᱱᱟᱜᱼᱟ᱾ ᱢᱩᱪᱟᱹᱫ ᱠᱟᱛᱷᱟ, আরে আদিবাসীরা ধরম ধরম করছে। আরে শিক্ষিত লোক যারা আছে তারা ধরম নিয়ে করে না, মানব ধর্ম। ᱢᱮᱱᱟ ᱠᱚ ᱪᱮᱫ? বিশ্বজনীন ধর্ম, মানব ধর্ম। আরে সারি সারি ধরম, এইসব ধরম কি? মানব ধরম করো, ᱡᱚᱛᱚ ᱦᱚᱲ ᱛᱮᱵᱚᱱ ᱪᱟᱞᱟᱜᱼᱟ᱾ ᱟᱨᱮ ᱵᱟᱵᱟ, ᱟᱞᱮ ᱫᱚᱯᱮ ᱢᱟᱱᱚᱵ ᱫᱷᱚᱨᱚᱢ ᱯᱮ ᱥᱤᱠᱷᱟᱹᱣ ᱞᱮᱭᱟ, ᱟᱨ ᱟᱯᱮ ᱫᱚ ᱫᱤᱱ ᱠᱮ ᱫᱤᱱ ᱯᱮ ᱧᱮᱞᱟ, ᱜᱚᱴᱟ ᱫᱩᱱᱤᱭᱟᱹ ᱨᱮ ᱢᱚᱱᱫᱤᱨ ᱵᱟᱹᱲᱛᱤᱜ ᱠᱟᱱᱟ, ᱢᱚᱥᱡᱤᱫ ᱵᱟᱹᱲᱛᱤᱜ ᱠᱟᱱᱟ, ᱪᱟᱨᱪ ᱵᱟᱹᱲᱛᱤᱜ ᱠᱟᱱᱟ᱾ ᱩᱱᱠᱩ ᱫᱚ ᱩᱱᱟᱹᱜ ᱮᱰᱩᱠᱮᱴᱮᱰ ᱯᱟᱨᱥᱚᱱ ᱫᱚ, ᱩᱱᱠᱩ ᱫᱚ ᱩᱱᱟᱹᱜ ᱮᱰᱩᱠᱮᱴᱮᱰ ᱯᱟᱨᱥᱚᱱ᱾ ᱪᱮᱫᱟᱜ ᱠᱚ ᱵᱟᱹᱲᱛᱤᱭᱮᱫᱟ? ᱪᱮᱫᱟᱜ ᱢᱚᱱᱫᱤᱨ ᱵᱟᱹᱲᱛᱤᱜ ᱠᱟᱱᱟ? ᱢᱚᱬᱮ ᱢᱚᱬᱮ ᱦᱚᱱᱩᱢᱟᱱ ᱢᱚᱱᱫᱤᱨ, ᱢᱚᱬᱮ ᱢᱚᱬᱮ ᱠᱟᱞᱤ ᱢᱚᱱᱫᱤᱨ, ᱯᱨᱚᱛᱛᱮᱠᱴᱤ ᱯᱟᱲᱟᱭ ᱯᱟᱸᱪ ᱡᱚᱱ ᱦᱚᱞᱮᱣ ᱢᱚᱥᱡᱤᱫ᱾ ᱪᱮᱫᱟᱜ? ᱵᱟᱲᱟᱭᱟᱠᱚ, ᱚᱱᱟ ᱢᱚᱱᱫᱤᱨ ᱛᱟᱞᱟᱛᱮ, ᱚᱱᱟ ᱢᱚᱥᱡᱤᱫ ᱛᱟᱞᱟᱛᱮ ᱡᱩᱢᱤᱫ ᱫᱟᱲᱮ ᱛᱮᱭᱟᱨᱚᱜᱼᱟ᱾ ᱚᱱᱟ ᱡᱟᱭᱜᱟ ᱡᱟᱦᱟᱸ ᱠᱟᱱᱟ, ᱚᱸᱰᱮ ᱡᱩᱫᱤ ᱢᱤᱫᱴᱮᱱ ᱨᱟᱢ ᱢᱚᱱᱫᱤᱨ ᱦᱩᱭᱱᱟ, ᱚᱸᱰᱮ ᱡᱩᱫᱤ ᱢᱤᱫᱴᱮᱱ ᱦᱚᱱᱩᱢᱟᱱ ᱢᱚᱱᱫᱤᱨ ᱦᱩᱭᱱᱟ, ᱚᱸᱰᱮ ᱡᱩᱫᱤ ᱢᱤᱫᱴᱮᱱ ᱢᱚᱥᱡᱤᱫ ᱦᱩᱭᱱᱟ, ᱚᱠᱚᱭᱟᱜ ᱦᱤᱢᱢᱚᱛ ᱵᱟᱹᱱᱩᱜᱼᱟ, ᱥᱚᱨᱠᱟᱨᱟᱜ ᱦᱤᱢᱢᱚᱛ ᱵᱟᱹᱱᱩᱜᱼᱟ, ᱩᱱᱤ ᱚᱪᱚᱜᱮᱭᱟ᱾ ᱟᱨ ᱟᱵᱚ ᱡᱟᱦᱮᱨ ᱜᱟᱲ ᱵᱟᱵᱚᱱ ᱵᱟᱧᱪᱟᱣ ᱫᱟᱲᱮᱭᱟᱜ ᱠᱟᱱᱟ᱾ ᱩᱭᱦᱟᱹᱨ ᱨᱮᱱᱟᱜ ᱥᱚᱢᱚᱭ ᱦᱩᱭ ᱠᱟᱱᱟ᱾ ᱭᱩ ᱛᱟᱠᱚ, ᱵᱟᱵᱟ ᱛᱟᱠᱚ, ᱥᱟᱱᱟᱢ ᱦᱚᱲ ᱴᱷᱮᱱ ᱮᱠᱫᱚᱢ ᱢᱟᱱᱮ ᱵᱟᱨ ᱛᱤ ᱡᱳᱲ ᱠᱟᱛᱮ ᱱᱮᱦᱚᱨ, ᱵᱟᱧᱪᱟᱣ ᱦᱩᱭᱩᱜ ᱛᱟᱵᱚᱱᱟ ᱫᱷᱚᱨᱚᱢ, ᱵᱟᱧᱪᱟᱣ ᱦᱩᱭᱩᱜ ᱛᱟᱵᱚᱱᱟ ᱥᱟᱶᱛᱟ, ᱵᱟᱧᱪᱟᱣ ᱦᱩᱭᱩᱜ ᱛᱟᱵᱚᱱᱟ ᱫᱷᱚᱨᱚᱢ ᱜᱟᱲ᱾ ᱟᱨ ᱡᱟᱦᱟᱸᱭ ᱵᱟᱹᱭᱨᱤ ᱡᱩᱫᱤ ᱱᱚᱣᱟ ᱤᱫᱤ ᱞᱟᱦᱟᱜᱼᱟ, ᱮᱱᱛᱮ ᱠᱷᱟᱱ ᱟᱞᱚᱵᱚᱱ ᱦᱤᱲᱤᱧ ᱢᱟ, ᱟᱵᱚ ᱫᱚ ᱥᱟᱱᱛᱟᱲ ᱠᱟᱱᱟ ᱵᱚᱱ᱾ ᱞᱟᱹᱲᱦᱟᱹᱭ, আমরা জঙ্গলে থাকি, লড়াই ভুলিনি। ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ ᱥᱚᱥᱤᱠᱟᱱᱛᱚ᱾